ᱤᱧᱟᱹᱜ ᱥᱟᱱᱛᱟᱲᱤ ᱵᱞᱚᱜ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱟᱭᱟᱯᱩᱨ ᱦᱮᱡ ᱦᱩᱭ ᱠᱟᱱᱟ ᱥᱮᱛᱟᱜ ᱥᱮᱛᱟᱜ᱾ ᱟᱨ ᱢᱟᱥᱤ ᱯᱤᱥᱤ ᱡᱟᱦᱟᱸ ᱛᱤᱱᱟᱹᱜ ᱢᱮᱱᱟᱜ ᱠᱚᱣᱟ ᱱᱤᱛᱟᱭ ᱨᱤᱱ, ᱛᱚ ᱩᱱᱠᱩ ᱡᱚᱛᱚ ᱧᱮᱞ ᱦᱩᱭᱱᱟ᱾ ᱟᱨ ᱱᱤᱛᱚᱜ ᱫᱚ ᱯᱩᱨᱟᱹ ᱡᱟᱦᱟᱸ ᱢᱮᱱ ᱢᱚᱱᱫᱤᱨ ᱢᱟᱭᱟᱯᱩᱨ ᱨᱮᱱᱟᱜ, ᱛᱚ ᱚᱸᱰᱮ ᱱᱤᱛᱚᱜ ᱵᱚᱞᱚ ᱦᱩᱭ ᱠᱟᱱᱟ᱾ ᱛᱚ ᱱᱚᱜᱼᱚᱭ ᱪᱚᱞᱚ ᱯᱩᱨᱟᱹᱴᱟᱜ ᱤᱧ ᱫᱮᱠᱷᱟᱣ ᱟᱵᱚᱱᱟ ᱪᱮᱫ ᱠᱚ ᱱᱟᱦᱟᱜ ᱞᱮ ᱧᱮᱞᱮᱜᱼᱟ᱾ ᱪᱚᱞᱚ ᱧᱮᱞᱟᱵᱚᱱ᱾ ᱛᱚ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱱᱛᱮ ᱨᱮ ᱢᱤᱫᱴᱟᱝ ᱫᱤᱱ ᱢᱟᱭᱟᱯᱩᱨ ᱨᱮ ᱥᱚᱢᱚᱭ ᱮᱢ ᱠᱟᱛᱮ᱾ ᱛᱚ ᱥᱮᱛᱟᱜ ᱥᱮᱛᱟᱜ ᱢᱚᱱᱮ ᱦᱩᱭᱱᱟ ᱪᱚᱞᱚ ᱛᱮᱦᱮᱧ ᱫᱚ ᱢᱟᱭᱟᱯᱩᱨ ᱥᱮᱱ ᱫᱟᱬᱟᱱ ᱪᱟᱞᱟᱜ ᱦᱩᱭᱩᱜᱼᱟ᱾ ᱛᱚ 25ᱥᱮ ᱰᱤᱥᱮᱢᱵᱚᱨ ᱦᱤᱞᱳᱜ ᱞᱮ ᱴᱟᱨᱜᱮᱴ ᱞᱮᱫ ᱛᱟᱦᱮᱸᱜᱼᱟ᱾ ᱛᱚ 25ᱥᱮ ᱰᱤᱥᱮᱢᱵᱚᱨ ᱦᱤᱞᱳᱜ ᱫᱚᱢᱮ ᱵᱷᱤᱲ ᱠᱷᱟᱹᱛᱤᱨ ᱛᱮ ᱵᱟᱵᱟ ᱪᱮᱧᱡᱽ ᱠᱮᱜᱼᱟᱭ ᱰᱮᱴ᱾ ᱛᱚ ᱛᱮᱦᱮᱧ ᱦᱮᱡ ᱦᱩᱭ ᱠᱟᱱᱟ᱾ ᱛᱚ ᱛᱮᱦᱮᱧ ᱦᱚᱸ ᱮᱛᱚ ᱵᱷᱤᱲ, ᱡᱚᱢ ᱞᱟᱹᱜᱤᱫ ᱦᱚᱸ ᱟᱹᱰᱤ ᱜᱷᱟᱹᱲᱤᱡ ᱞᱟᱭᱤᱱ ᱨᱮ ᱛᱤᱸᱜᱩ ᱦᱩᱭ ᱠᱟᱱᱟ᱾ ᱛᱚ ᱫᱮᱠᱷᱟ ᱡᱟᱠ ᱪᱮᱫ ᱞᱮᱠᱟ ᱠᱟᱛᱮ ᱤᱧ ᱫᱮᱠᱷᱟ ᱫᱟᱲᱮᱭᱟᱵᱚᱱ ᱠᱟᱱᱟ, ᱪᱮᱥᱴᱟᱭᱟᱹᱧ ᱯᱩᱨᱟᱹᱴᱟ ᱫᱮᱠᱷᱟ ᱨᱮᱱᱟᱜ᱾ ᱛᱚ ᱪᱚᱞᱚ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱮᱱᱠᱷᱟᱱ ᱯᱩᱨᱟᱹᱴᱟ ᱱᱚᱣᱟ ᱢᱟᱭᱟᱯᱩᱨ ᱡᱟᱦᱟᱸᱭ ᱠᱚ ᱵᱟᱵᱚᱱ ᱦᱮᱡ ᱟᱠᱟᱱᱟ ᱩᱱᱠᱩ ᱵᱚᱱ, ᱢᱟᱱᱮ ᱩᱱᱠᱩ ᱴᱷᱮᱱᱤᱧ ᱫᱮᱠᱷᱟᱣ ᱫᱟᱲᱮᱭᱟᱵᱚᱱᱟ᱾ ᱛᱚ ᱪᱚᱞᱚ ᱧᱮᱞ᱾ ᱡᱚᱢ ᱞᱟᱹᱜᱤᱫ ᱪᱮᱫ ᱞᱮᱠᱟ ᱦᱚᱲ ᱦᱟᱸᱰᱮ ᱞᱟᱭᱤᱱ ᱠᱷᱚᱱᱟᱜ ᱞᱮ, ᱞᱟᱭᱤᱱ ᱱᱤᱛᱚᱜ ᱦᱚᱸ ᱰᱚᱜᱽ ᱟᱹᱣᱨᱤ ᱞᱮ ᱯᱟᱸᱡᱟ ᱨᱮ ᱟᱹᱣᱨᱤ ᱞᱮ ᱧᱟᱢᱟ, 5 ᱢᱤᱱᱤᱴ ᱫᱷᱚᱨᱮ ᱞᱮ ᱯᱟᱸᱡᱟᱭᱮᱫ᱾ ᱩᱱᱟᱹᱜ ᱦᱚᱲ, ᱱᱩᱱᱟᱹᱜ ᱞᱟᱭᱤᱱ ᱡᱚᱢ ᱠᱟᱛᱮ ᱡᱚᱢ ᱨᱮᱱᱟᱜ ᱤᱭᱟᱹ ᱛᱮᱫ ᱜᱮ ᱪᱟᱵᱟᱭᱮᱱ ᱛᱤᱧᱟᱹ, ᱨᱮᱸᱜᱮᱡ ᱜᱮ ᱪᱟᱵᱟᱭᱮᱱᱟ, ᱤᱱᱴᱟᱨᱮᱥᱴ ᱜᱮ ᱪᱟᱵᱟᱭᱮᱱᱟ ᱡᱚᱢ ᱨᱮᱱᱟᱜ ᱢᱤᱫᱴᱟᱝ᱾ ᱛᱤᱱᱟᱹᱜ ᱡᱚᱢ ᱞᱟᱹᱜᱤᱫ ᱞᱟᱭᱤᱱ, ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱜᱟᱱ ᱠᱚ ᱞᱟᱭᱤᱱ ᱟᱠᱟᱱᱟ ᱠᱚ᱾ ᱟᱞᱮ ᱦᱚᱸᱞᱮ ᱞᱟᱭᱤᱱᱚᱜ ᱞᱟᱹᱜᱤᱫᱼᱟ, ᱟᱨ ᱞᱟᱭᱤᱱ ᱢᱩᱪᱟᱹᱫ ᱜᱮ ᱵᱟᱹᱱᱩᱜᱼᱟ᱾ ᱱᱤᱛᱚᱜ ᱞᱟᱭᱤᱱ ᱨᱮ ᱪᱟᱞᱟᱣ ᱦᱩᱭᱩᱜ ᱠᱟᱱᱟ᱾ ᱛᱤᱸᱜᱩ ᱠᱟᱱᱟᱞᱮ, ᱵᱤᱨᱚᱠᱛᱚ ᱪᱟᱵᱟᱭᱮᱱᱟᱞᱮ ᱞᱟᱭᱤᱱ ᱨᱮ ᱛᱤᱸᱜᱩ ᱛᱤᱸᱜᱩ ᱠᱟᱛᱮ᱾ ᱠᱟᱨᱚᱱ ᱵᱚᱸᱜᱟ ᱯᱨᱚᱥᱟᱫ ᱠᱷᱟᱹᱛᱤᱨ ᱛᱮᱜᱮ ᱱᱚᱣᱟ ᱞᱟᱭᱤᱱ ᱨᱮᱫᱚ ᱛᱤᱸᱜᱩ ᱦᱩᱭ ᱠᱟᱱᱟ, ᱠᱟᱹᱡ ᱛᱟᱞᱟᱝ ᱨᱮᱦᱚᱸ ᱡᱚᱢ ᱦᱩᱭᱩᱜᱼᱟ, ᱟᱨ ᱚᱱᱟ ᱢᱚᱱᱮ ᱠᱟᱛᱮ ᱜᱮ ᱦᱮᱡ ᱦᱩᱭ ᱠᱟᱱᱟ᱾ ᱛᱚ ᱚᱱᱟᱛᱮ ᱛᱤᱸᱜᱩ ᱦᱩᱭ ᱠᱟᱱᱟ ᱞᱟᱭᱤᱱ ᱨᱮ, ᱵᱟᱠᱷᱟᱱ ᱛᱚ ᱵᱟᱭᱨᱮ ᱨᱮᱦᱚᱸ ᱡᱚᱢ ᱜᱟᱱ ᱠᱚᱜ ᱜᱮᱭᱟ᱾ ᱛᱚ ᱵᱷᱳᱜᱽ ᱠᱟᱱ ᱠᱷᱟᱹᱛᱤᱨ ᱛᱮᱜᱮ ᱞᱟᱭᱤᱱ ᱦᱩᱭ ᱠᱟᱱᱟ ᱠᱚᱥᱴᱚ ᱠᱟᱛᱮ ᱨᱮᱦᱚᱸ᱾ ᱛᱚ ᱪᱚᱞᱚ, ᱟᱹᱰᱤ ᱥᱩᱨ ᱥᱮᱴᱮᱨ ᱦᱮᱡ ᱥᱮᱴᱮᱨ ᱟᱠᱟᱱᱟᱞᱮ᱾ ᱛᱚ ᱱᱤᱛᱚᱜ ᱫᱚ ᱡᱚᱢ ᱦᱩᱭᱩᱜᱼᱟ᱾ ᱟᱨ ᱞᱟᱭᱤᱱ ᱨᱮ ᱛᱤᱸᱜᱩ ᱠᱟᱛᱮ 40 ᱢᱤᱱᱤᱴ ᱦᱩᱭᱮᱱ ᱛᱟᱞᱮᱭᱟ᱾ 40 ᱢᱤᱱᱤᱴ ᱯᱚᱨᱮ ᱱᱚᱜᱼᱚᱭ ᱚᱲᱟᱜ ᱥᱩᱨ ᱞᱮ ᱥᱮᱴᱮᱨ ᱟᱠᱟᱱᱟ᱾ ᱚᱱᱟ ᱵᱷᱤᱛᱤᱨ ᱨᱮ ᱠᱚ ᱡᱚᱢ ᱧᱩᱭᱟ᱾ ᱟᱨ ᱡᱩᱛᱟᱹ ᱠᱚ ᱱᱚᱝᱠᱟ ᱡᱷᱚᱛᱚ, ᱱᱚᱣᱟ ᱡᱩᱛᱟᱹᱧ ᱩᱫᱩᱜ ᱮᱫᱟ ᱦᱟᱯᱮ᱾ ᱚᱱᱟ ᱡᱩᱛᱟᱹ ᱠᱚ ᱱᱚᱝᱠᱟ ᱱᱚᱣᱟ ᱵᱟᱦᱟ ᱫᱷᱟᱨᱮ ᱫᱷᱟᱨᱮ ᱛᱮ ᱫᱚᱦᱚ ᱤᱫᱤᱭᱮᱫᱼᱟ ᱠᱚ ᱡᱷᱚᱛᱚ ᱦᱚᱲ᱾ ᱡᱩᱛᱟᱹ ᱫᱚ ᱛᱩᱫ ᱦᱚᱴᱚ ᱠᱟᱜ ᱦᱩᱭᱩᱜ ᱠᱟᱱᱟ, ᱡᱩᱛᱟᱹ ᱫᱚ ᱮᱞᱟᱣ ᱵᱟᱹᱱᱩᱜᱼᱟ ᱥᱮ᱾ ᱟᱫᱚ ᱟᱞᱮ ᱫᱚ ᱵᱟᱦᱟ ᱫᱟᱨᱮ ᱤᱭᱟᱹ ᱨᱮᱞᱮ ᱪᱩᱠᱩ ᱦᱚᱴᱚ ᱠᱟᱜᱼᱟ ᱡᱩᱛᱟᱹ, ᱡᱟᱛᱮ ᱵᱟᱠᱚ ᱟᱹᱛᱠᱤᱨ ᱢᱟ᱾ ᱵᱟᱠᱷᱟᱱ ᱮᱠᱮᱱ ᱡᱟᱸᱜᱟ ᱛᱮᱜᱮ ᱚᱲᱟᱜ ᱨᱩᱣᱟᱹᱲ ᱪᱟᱞᱟᱜ ᱦᱩᱭᱩᱜᱼᱟ ᱵᱟᱠᱷᱟᱱ ᱫᱚ᱾ ᱱᱚᱜᱼᱚᱭ ᱴᱤᱠᱤᱴ᱾ ᱟᱞᱮ ᱜᱮᱴ ᱨᱮᱞᱮ ᱥᱮᱴᱮᱨ ᱟᱠᱟᱱᱟ 40-50 ᱢᱤᱱᱤᱴ ᱯᱚᱨᱮ᱾ ᱟᱫᱚ ᱱᱤᱛᱚᱜ ᱡᱚᱢ ᱥᱮᱫ ᱞᱮ ᱵᱚᱞᱚᱱ ᱞᱟᱹᱜᱤᱫ, ᱪᱮᱫ ᱵᱮᱯᱟᱨ ᱫᱮᱠᱷᱤ᱾ ᱱᱚᱣᱟ ᱫᱚ ᱱᱟᱢᱦᱟᱴᱟ, ᱱᱚᱣᱟ ᱫᱚ 50 ᱴᱟᱠᱟ ᱨᱮᱱᱟᱜ ᱤᱭᱟᱹ ᱠᱟᱱᱟ, 50 ᱴᱟᱠᱟ ᱴᱤᱠᱤᱴ ᱛᱮ ᱡᱚᱢ ᱦᱩᱭᱩᱜ ᱞᱟᱹᱜᱤᱫ᱾ ᱱᱟᱢᱦᱟᱴᱟ᱾ ᱱᱟᱢᱦᱟᱴᱟ ᱵᱷᱩᱵᱚᱱ᱾ ᱱᱚᱣᱟ ᱱᱚᱝᱠᱟ ᱛᱮ ᱪᱟᱞᱟᱣ ᱠᱟᱛᱮ, ᱚᱱᱠᱟ ᱛᱮ ᱟᱹᱪᱩᱨ ᱠᱟᱛᱮ, ᱦᱟᱱᱮ ᱦᱟᱱᱠᱟ ᱛᱮ ᱟᱹᱪᱩᱨ ᱠᱟᱛᱮ, ᱟᱹᱪᱩᱨ ᱠᱟᱛᱮ, ᱱᱚᱰᱮ ᱟᱨᱚ ᱵᱟᱨ ᱫᱷᱟᱣ ᱟᱹᱪᱩᱨ ᱠᱟᱛᱮ ᱟᱨᱚᱢ ᱵᱚᱞᱚᱱᱟ᱾ ᱫᱟᱠᱟᱭ᱾ ᱟᱨ ᱞᱟᱹᱭᱟᱜ ᱢᱮ᱾ ᱪᱮᱫ ᱥᱚᱸᱫᱷᱟᱲ ᱜᱮ ᱥᱚ ᱠᱟᱱᱟ᱾ ᱱᱤᱛᱚᱜ ᱫᱚ ᱵᱚᱞᱚᱱ ᱦᱩᱭᱩᱜ ᱞᱟᱹᱜᱤᱫ, ᱚᱱᱟ ᱜᱮᱴ ᱴᱷᱮᱱ ᱞᱮ ᱥᱮᱴᱮᱨ ᱟᱠᱟᱱᱟ᱾ ᱱᱤᱡᱮᱨ ᱢᱚᱛᱚᱱ ᱵᱷᱟᱵᱮᱢ ᱡᱚᱢ᱾ ᱱᱚᱰᱮ ᱱᱚᱝᱠᱟ ᱠᱚ ᱡᱚᱢᱮᱜᱼᱟ, ᱯᱩᱨᱟᱹ ᱮᱠᱫᱚᱢ ᱯᱷᱮᱱ ᱠᱚ ᱪᱟᱹᱞᱩᱜ ᱠᱟᱱᱟ᱾ ᱦᱟᱛᱟᱣᱟᱢ ᱯᱟᱛᱲᱟ ᱟᱛᱮ, ᱢᱤᱫ ᱦᱚᱲ ᱢᱤᱫ ᱦᱚᱲ ᱜᱚᱴᱟ ᱦᱟᱛᱟᱣ ᱠᱟᱛᱮᱢ ᱡᱚᱢᱟᱢ᱾ ᱢᱤᱫ ᱫᱷᱟᱣ ᱨᱮ ᱦᱟᱛᱟᱣ ᱢᱮ᱾ ᱤᱭᱟᱹ ᱠᱚ ᱜᱟᱱᱚᱜᱼᱟ ᱥᱮ ᱵᱟᱝ? ᱯᱷᱳᱴᱳ ᱛᱩᱞᱟᱹᱣ᱾ ᱡᱟ ᱛᱩᱞᱟᱹᱣ ᱫᱚᱧ ᱛᱩᱞᱟᱹᱣ ᱡᱚᱝᱟ᱾ ᱦᱮᱸ? ᱜᱚᱴᱟ? ᱦᱟᱱᱟ ᱫᱷᱟᱨᱮᱧ ᱛᱟᱦᱮᱸ ᱞᱮᱱᱟ᱾ এর মধ্যে অযথা কেউ চিৎকার করবেন না। ᱫᱚᱭᱟ ᱠᱚᱨᱮ ᱟᱯᱱᱟᱨᱟᱜ ᱱᱤᱨᱟᱯᱚᱛᱛᱟ ᱵᱚᱡᱟᱭ ᱨᱟᱠᱷᱩᱱ᱾ ᱡᱚᱢ ᱞᱮ ᱫᱩᱲᱩᱵ ᱟᱠᱟᱱᱟ, ᱤᱱᱠᱟᱹ ᱛᱮᱜᱮ ᱡᱚᱛᱚ ᱢᱮ, ᱟᱫᱚ ᱪᱤᱠᱟᱹᱭᱟ ᱞᱟᱹᱭ ᱢᱮ? ᱱᱚᱜᱼᱚᱭ ᱛᱚ ᱡᱚᱢ ᱞᱮ ᱫᱩᱲᱩᱵ ᱟᱠᱟᱱᱟ, ᱱᱚᱜᱼᱚᱭ ᱛᱟᱞᱟᱝ, ᱱᱚᱜᱼᱚᱭ ᱛᱟᱞᱮ ᱫᱟᱠᱟ᱾ ᱟᱹᱨᱩᱵ ᱦᱤᱡᱩᱜ ᱟᱹᱧ᱾ ᱟᱨ ᱱᱤᱛᱚᱜ ᱫᱚ ᱡᱚᱢ ᱵᱟᱲᱟ ᱠᱟᱛᱮ ᱩᱰᱩᱠ ᱦᱩᱭᱱᱟ᱾ ᱛᱷᱟᱹᱨᱤ ᱠᱚ ᱮᱢᱚᱜ ᱠᱟᱱᱟ, ᱵᱷᱤᱛᱤᱨ ᱨᱮ ᱵᱚᱞᱚ ᱥᱟᱶᱛᱮ ᱛᱷᱟᱹᱨᱤ ᱠᱚ ᱮᱢᱚᱜ ᱠᱟᱱᱟ, ᱛᱚ ᱧᱮᱞ ᱠᱮᱫ ᱜᱮᱭᱟ᱾ ᱛᱷᱟᱹᱨᱤ ᱠᱚ ᱯᱟᱛᱲᱟ, ᱯᱟᱛᱲᱟ ᱢᱤᱫ ᱥᱮᱫ ᱮᱢ ᱜᱤᱰᱤ ᱠᱟᱜᱼᱟ, ᱛᱷᱟᱹᱨᱤ ᱟᱹᱨᱩᱵ ᱠᱟᱛᱮ ᱟᱵᱟᱨ ᱱᱚᱰᱮ ᱛᱷᱟᱠ ᱛᱷᱟᱠ ᱠᱟᱛᱮᱢ ᱫᱚᱦᱚ ᱦᱚᱴᱚ ᱠᱟᱜᱼᱟ᱾ ᱟᱨ ᱵᱟᱛᱷᱨᱩᱢ ᱠᱚ ᱢᱮᱱᱟᱜᱼᱟ, ᱡᱚᱛᱷᱮᱥᱴᱚ ᱵᱷᱟᱜᱮ ᱵᱮᱵᱚᱥᱛᱷᱟ, ᱟᱹᱰᱤ ᱵᱷᱟᱜᱮ ᱵᱮᱵᱚᱥᱛᱷᱟ ᱢᱮᱱᱟᱜᱼᱟ᱾ ᱟᱨ ᱦᱚᱲ ᱧᱮᱞ ᱢᱮ, ᱩᱱᱟᱹᱜ ᱠᱚ ᱵᱚᱞᱚᱱ ᱠᱟᱱᱟ, ᱩᱱᱟᱹᱜ ᱦᱚᱲ ᱠᱚ ᱵᱚᱞᱚᱱ ᱠᱟᱱᱟ, ᱠᱤᱱᱛᱩ ᱠᱚ ᱠᱷᱟᱹᱞᱤ ᱜᱚᱫᱚᱜ ᱠᱟᱱᱟ᱾ ᱡᱟᱦᱟᱸ ᱛᱤᱱᱟᱹᱜ ᱠᱚ ᱵᱷᱤᱛᱤᱨ ᱨᱮ ᱠᱷᱟᱹᱞᱤ ᱜᱮ ᱢᱮᱱᱟᱜᱼᱟ, ᱯᱩᱨᱚᱱ ᱫᱚ ᱵᱟᱝ ᱯᱩᱨᱚᱱᱚᱜ ᱠᱟᱱᱟ᱾ ᱢᱟᱱᱮ ᱡᱚᱢᱮᱫᱼᱟ ᱠᱚ, ᱥᱚᱸᱜᱮ ᱥᱚᱸᱜᱮ ᱠᱷᱟᱹᱞᱤ ᱩᱛᱟᱹᱨᱚᱜ ᱠᱟᱱᱟ᱾ ᱦᱳᱭ, ᱵᱟᱝ? ᱟᱹᱰᱤ ᱢᱟᱨᱟᱝ ᱦᱚᱞ ᱫᱚ, ᱟᱹᱰᱤ ᱢᱟᱨᱟᱝ᱾ ᱟᱹᱰᱤ ᱢᱟᱨᱟᱝ ᱦᱚᱞ, ᱟᱹᱰᱤ ᱢᱟᱨᱟᱝ ᱦᱚᱞ᱾ ᱟᱨ ᱡᱚᱢ ᱧᱩ ᱦᱚᱸ ᱠᱷᱩᱵ ᱵᱷᱟᱹᱜᱤ ᱜᱮᱭᱟ, ᱱᱤᱨᱟᱢᱤᱥ ᱡᱚᱢ ᱧᱩ ᱟᱹᱰᱤ ᱨᱟᱹᱥᱠᱟᱹ ᱜᱮ ᱡᱚᱢ ᱦᱩᱭᱱᱟ᱾ ᱡᱩᱴᱤᱡ ᱦᱚᱸᱠᱚ ᱮᱢᱚᱜ ᱠᱟᱱᱟ, ᱚᱱᱟ ᱟᱢ ᱡᱟᱦᱟᱸ ᱛᱤᱱᱟᱹᱜ ᱮᱢ ᱡᱚᱢ ᱫᱟᱲᱮᱭᱟᱜᱼᱟ, 50 ᱴᱟᱠᱟ ᱛᱮ ᱟᱨ ᱪᱮᱫ? ᱪᱮᱫ? ᱟᱨ ᱯᱨᱚᱥᱟᱫ ᱦᱚᱸ ᱯᱨᱚᱥᱟᱫ ᱠᱟᱱᱟ᱾ ᱟᱨ ᱴᱷᱟᱹᱠᱩᱨᱟᱜ ᱵᱷᱳᱜᱽ ᱠᱟᱱᱟ᱾ ᱦᱳᱭ᱾ ᱛᱚ ᱚᱱᱟ ᱢᱚᱱᱮ ᱠᱟᱛᱮ ᱟᱨᱚ ᱡᱚᱢ ᱦᱩᱭᱩᱜ ᱠᱟᱱᱟ᱾ ᱛᱚ ᱟᱹᱰᱤ ᱵᱷᱟᱹᱜᱤ᱾ ᱟᱨ ᱮᱠᱮᱱ ᱞᱟᱡ ᱨᱮ ᱛᱟᱦᱮᱸ ᱠᱟᱛᱮ ᱱᱤᱨᱟᱢᱤᱥ ᱡᱚᱢ ᱫᱚ ᱠᱷᱩᱵ ᱜᱮ ᱵᱷᱟᱹᱜᱤᱭᱟ᱾ ᱦᱳᱭ᱾ ᱥᱟᱶᱛᱮ ᱵᱚᱸᱜᱟᱣᱟᱜ ᱯᱨᱚᱥᱟᱫ ᱠᱟᱱᱟ, ᱛᱚ ᱟᱹᱰᱤ ᱱᱟᱯᱟᱭ᱾ ᱟᱫᱚ ᱡᱚᱢ ᱠᱟᱛᱮ ᱩᱰᱩᱠ ᱦᱩᱭᱩᱜ ᱠᱟᱱᱟ, ᱢᱤᱫ ᱫᱷᱟᱣ ᱩᱰᱩᱠ ᱞᱮᱱᱠᱷᱟᱱ ᱟᱫᱚ ᱵᱟᱢ ᱵᱚᱞᱚ ᱫᱟᱲᱮᱭᱟᱜᱼᱟ, ᱵᱟᱝ? ᱦᱮᱸ, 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 ᱦᱮᱸ᱾ ᱢᱤᱫᱴᱟᱝ ᱠᱩᱯᱚᱱ ᱦᱩᱭᱩᱜ ᱠᱟᱱᱟ, ᱠᱩᱯᱚᱱ ᱠᱚ ᱮᱢᱚᱜ ᱠᱟᱱ ᱛᱟᱦᱮᱸᱜᱼᱟ, ᱛᱚ ᱚᱱᱟ ᱡᱮᱦᱮᱛᱩ ᱡᱚᱢᱟ ᱦᱩᱭᱱᱟ, ᱟᱫᱚ ᱫᱚᱦᱲᱟ ᱫᱚ ᱵᱟᱢ ᱵᱚᱞᱚ ᱫᱟᱲᱮᱭᱟᱜᱼᱟ᱾ ᱦᱳᱭ, ᱦᱳᱭ᱾ ᱴᱷᱤᱠ ᱜᱮᱭᱟ ᱛᱟᱦᱚᱞᱮ᱾ ᱪᱚᱞᱚ ᱢᱟᱲᱟᱝ ᱥᱮᱱ ᱟᱨᱚ᱾ ᱚᱱᱛᱮ ᱠᱷᱚᱱᱟᱜ ᱠᱚ ᱩᱰᱩᱠᱚᱜ ᱠᱟᱱᱟ᱾ ᱪᱚᱞᱚ᱾ ᱜᱤᱯᱷᱴ ᱥᱚᱯ᱾ ᱱᱚᱝᱠᱟᱛᱮ ᱪᱟᱞᱟᱣ ᱠᱟᱛᱮ